ᱥᱟᱱᱛᱟᱲ ᱥᱟᱶᱛᱟ ᱨᱮᱭᱟᱜ ᱯᱚᱨᱚᱵᱽ ᱠᱚ ᱢᱩᱫᱽᱨᱮ ᱥᱟᱹᱨᱤ ᱥᱚᱦᱨᱟᱭ ᱫᱚ ᱯᱟᱹᱦᱤᱞ ᱩᱛᱟᱹᱨ ᱛᱷᱚᱠ ᱨᱮᱱᱟᱜ ᱜᱮ ᱠᱟᱱᱟ᱾ ᱥᱚᱨᱦᱟᱭ ᱨᱮᱭᱟᱜ ᱥᱟᱹᱜᱩᱱ ᱵᱮᱲᱟ ᱟᱦᱞᱟᱛᱮ ᱵᱟᱹᱫᱽ ᱵᱟᱹᱭᱦᱟᱹᱲ ᱦᱩᱲᱩ ᱜᱮᱞᱮ ᱨᱮ ᱨᱟᱹᱥᱠᱟᱹ ᱫᱟᱨᱟᱭᱟ᱾ ᱦᱟᱥᱟ ᱚᱲᱟᱜ ᱵᱷᱤᱛ ᱡᱮᱨᱮᱲ ᱯᱚᱛᱟᱣ ᱠᱟᱛᱮ ᱦᱚᱯᱚᱱ ᱮᱨᱟ ᱢᱤᱥᱨᱟ ᱥᱟᱹᱜᱩᱱ ᱫᱟᱨᱟᱢ ᱞᱟᱹᱜᱤᱫ ᱵᱚᱱ ᱥᱟᱹᱛ ᱥᱟᱯᱲᱟᱣ ᱠᱚᱜᱼᱟ᱾ ᱟᱨᱟᱜ ᱥᱟᱥᱟᱝ ᱦᱟᱥᱟ ᱨᱮᱦᱚᱸ ᱥᱚᱨᱦᱟᱭ ᱥᱟᱸᱫᱮᱥ ᱜᱮᱭ ᱥᱮᱯᱮᱧᱟ᱾ ᱩᱢ ᱦᱤᱞᱳᱜ ᱫᱚ ᱜᱚᱰᱮᱛ ᱦᱟᱲᱟᱢ ᱟᱛᱳ ᱠᱚᱲᱟ ᱠᱚ ᱟᱛᱮ ᱥᱤᱢ ᱦᱚᱯᱚᱱ, ᱪᱟᱣᱞᱮ ᱮᱢᱟᱱ ᱠᱚᱭ ᱛᱩᱢᱟᱹᱞᱟ᱾ ᱜᱚᱴ ᱯᱩᱡᱟᱹ ᱴᱟᱺᱰᱤ ᱨᱮ ᱱᱟᱭᱠᱮ ᱵᱟᱵᱟ ᱵᱚᱸᱜᱟ ᱵᱩᱨᱩ ᱛᱟᱭᱚᱢ ᱥᱚᱦᱨᱟᱭ ᱫᱚ ᱮᱛᱚᱦᱚᱵᱚᱜᱼᱟ᱾ ᱡᱚᱜᱽ ᱢᱟᱹᱡᱷᱤ ᱦᱟᱲᱟᱢ ᱟᱛᱳ ᱠᱚᱲᱟ ᱠᱩᱲᱤ ᱢᱚᱬᱮ ᱥᱤᱧ ᱢᱚᱬᱮ ᱧᱤᱫᱟᱹ ᱪᱷᱟᱹᱲ ᱮ ᱮᱢᱟ ᱠᱚᱣᱟ᱾ ᱩᱢ ᱫᱚᱥᱟᱨ ᱦᱤᱞᱳᱜ ᱫᱚ ᱵᱚᱸᱜᱟ ᱵᱩᱨᱩ᱾ ᱥᱤᱭᱳᱜ ᱟᱲᱟᱨ ᱠᱚ ᱟᱹᱨᱩᱵ ᱥᱟᱯᱷᱟ ᱠᱟᱛᱮ ᱰᱟᱝᱨᱟ ᱠᱚ ᱢᱟᱦᱨᱟ ᱠᱚᱵᱚᱱ ᱡᱚᱛᱚᱱ ᱠᱚᱣᱟ᱾ ᱚᱲᱟᱜ ᱵᱚᱸᱜᱟ ᱠᱚᱵᱚᱱ ᱵᱚᱫᱷᱟᱣ ᱠᱚᱣᱟ᱾ ᱱᱮᱣᱛᱟ ᱟᱹᱜᱩ ᱦᱚᱯᱚᱱ ᱮᱨᱟ, ᱢᱤᱥᱨᱟ, ᱡᱟᱶᱟᱭ ᱠᱚ ᱡᱚᱢ ᱧᱩ ᱠᱟᱛᱮ ᱨᱟᱹᱥᱠᱟᱹ ᱠᱚ ᱟᱲᱛᱤᱭᱟ᱾ ᱱᱚᱝᱠᱟ ᱠᱟᱛᱮ ᱜᱮ ᱥᱟᱹᱨᱤ ᱥᱚᱦᱨᱟᱭ ᱨᱮᱫᱚ ᱡᱷᱚᱢᱚᱨ ᱡᱷᱚᱢᱚᱨ ᱵᱚᱱ ᱨᱟᱹᱥᱠᱟᱹᱭᱟ᱾ ᱥᱚᱨᱦᱟᱭ ᱫᱚ ᱟᱵᱚ ᱫᱚ ᱦᱤᱦᱤᱲᱤ ᱨᱮᱜᱮ ᱱᱚᱣᱟ ᱫᱚ ᱡᱟᱱᱟᱢ ᱟᱠᱟᱱ ᱛᱟᱵᱚᱱᱟ᱾ ᱦᱤᱦᱤᱲᱤ ᱯᱤᱯᱤᱲᱤ ᱨᱮ ᱜᱟᱹᱭ ᱮᱵᱚᱝ ᱠᱟᱰᱟ ᱠᱚ ᱡᱟᱱᱟᱢ ᱞᱮᱱᱟ᱾ ᱱᱩᱜᱼᱩ ᱱᱩᱠᱩ ᱫᱚ ᱴᱷᱟᱹᱠᱩᱨ ᱥᱤᱨᱡᱚᱱ ᱢᱟᱹᱱᱢᱤ ᱥᱮᱵᱟ ᱞᱟᱹᱜᱤᱫ ᱜᱮ ᱠᱳᱞ ᱟᱠᱟᱫ ᱠᱚᱣᱟᱭ᱾ ᱛᱚ ᱱᱩᱜᱼᱩ ᱱᱩᱠᱩ ᱡᱚᱠᱷᱚᱱ ᱜᱟᱹᱭ ᱠᱟᱰᱟ ᱡᱚᱠᱷᱚᱱ ᱢᱟᱹᱱᱢᱤ ᱠᱚ ᱦᱟᱨᱠᱮᱛ ᱥᱟᱥᱮᱛ ᱠᱚᱣᱟ, ᱴᱷᱤᱠ ᱥᱟᱺᱦᱤᱡ ᱡᱚᱢ ᱧᱩ ᱵᱟᱠᱚ ᱮᱢᱟ ᱠᱚ ᱠᱟᱱᱟ, ᱚᱱᱮ ᱩᱱ ᱥᱚᱢᱚᱭ ᱱᱩᱜᱼᱩᱱᱤ ᱴᱷᱟᱹᱠᱩᱨᱮ ᱞᱟᱹᱭ ᱞᱮᱫᱟᱭ ᱡᱮ, "ᱵᱟᱝ, ᱤᱧ ᱫᱚ ᱟᱯᱮ ᱧᱮᱧᱮᱞᱤᱧ ᱪᱟᱞᱟᱜᱼᱟ, ᱱᱩᱠᱩ ᱢᱟᱹᱱᱢᱤ ᱪᱮᱫ ᱞᱮᱠᱟ ᱠᱟᱛᱮ ᱠᱚ ᱦᱟᱨᱠᱮᱛ ᱥᱟᱥᱮᱛᱮᱫ ᱯᱮᱭᱟ, ᱚᱱᱟ ᱧᱮᱞ ᱞᱟᱹᱜᱤᱫ᱾" ᱛᱚ ᱚᱱᱟ ᱫᱚ ᱛᱟᱦᱮᱸ ᱠᱟᱱᱟ ᱠᱟᱲᱟᱝ ᱧᱩᱛᱟᱹᱛ ᱱᱚᱣᱟ ᱥᱚᱨᱦᱟᱭ ᱨᱮᱭᱟᱜ ᱟᱢᱵᱟᱵᱟᱹᱥᱭᱟᱹ᱾ ᱛᱚ ᱚᱱᱟ ᱟᱢᱵᱟᱵᱟᱹᱥᱭᱟᱹ ᱧᱤᱫᱟᱹ ᱴᱷᱟᱹᱠᱩᱨ ᱩᱱᱤ ᱧᱮᱧᱮᱞᱮ ᱦᱤᱡᱩᱜ ᱞᱟᱹᱜᱤᱫ᱾ ᱛᱚ ᱟᱵᱚ ᱴᱷᱟᱹᱠᱩᱨ ᱱᱚᱜᱼᱚᱭ ᱡᱮ ᱵᱟᱨ ᱵᱟᱨ ᱫᱷᱟᱥᱟᱣ ᱨᱮᱭᱟᱜ ᱮ ᱪᱮᱥᱴᱟᱭᱮᱫᱟᱭ, ᱡᱮ ᱢᱟᱹᱱᱢᱤ ᱡᱚᱠᱷᱚᱱ ᱜᱮ ᱯᱟᱯ ᱛᱮᱠᱚ ᱪᱟᱞᱟᱜ ᱠᱟᱱᱟ, ᱩᱱᱜᱮ ᱟᱵᱚ ᱫᱷᱟᱥᱟᱣ ᱨᱮᱭᱟᱜ ᱢᱤᱫᱴᱮᱱ ᱨᱤᱠᱟᱹᱭᱮᱫᱟᱭ᱾ ᱚᱱᱮ ᱩᱱ ᱥᱚᱢᱚᱭ ᱠᱤᱱᱛᱩ ᱴᱷᱟᱹᱠᱨᱟᱹᱱ ᱟᱵᱚ ᱵᱟᱨ ᱵᱟᱨ ᱵᱟᱧᱪᱟᱣ ᱨᱮᱭᱟᱜ ᱮ ᱨᱤᱠᱟᱹ ᱠᱟᱫᱟᱭ᱾ ᱩᱱᱤ ᱴᱷᱟᱹᱠᱨᱟᱹᱱ ᱟᱵᱚ ᱢᱟᱹᱱᱢᱤ ᱢᱮᱛᱟᱜ ᱠᱚᱣᱟᱭ ᱡᱮ ᱱᱚᱜᱼᱚᱭ ᱜᱟᱹᱭ ᱠᱟᱰᱟ ᱚᱠᱟ ᱠᱚ ᱱᱚᱰᱮ ᱠᱚ ᱴᱷᱟᱹᱠᱩᱨ ᱴᱷᱮᱱ ᱠᱚ ᱞᱟᱹᱞᱤᱥ ᱠᱮᱫ, ᱚᱱᱟ ᱞᱟᱹᱞᱤᱥ ᱞᱮᱠᱟᱛᱮ ᱟᱯᱮ ᱯᱟᱨᱟᱝᱜᱚᱛ ᱯᱮ ᱧᱟᱢᱟ᱾ ᱱᱩᱜᱼᱩ ᱱᱩᱠᱩ ᱜᱟᱹᱭ ᱠᱟᱰᱟ ᱱᱚᱜᱼᱚ ᱱᱚᱣᱟ ᱟᱢᱵᱟᱵᱟᱹᱥᱭᱟᱹ ᱧᱤᱫᱟᱹ ᱴᱷᱟᱹᱠᱩᱨ ᱛᱟᱹᱞᱤᱧ ᱞᱤᱧ ᱪᱟᱞᱟᱜᱼᱟ ᱧᱮᱧᱮᱞ᱾ ᱚᱱᱮ ᱩᱱ ᱥᱚᱢᱚᱭ ᱠᱤᱱᱛᱩ ᱱᱩᱠᱩ ᱱᱟᱯᱟᱭ ᱛᱮ ᱟᱯᱮ ᱫᱚ ᱡᱚᱜᱟᱣ ᱡᱚᱛᱚᱱ ᱠᱚᱯᱮ᱾ ᱱᱟᱯᱟᱭ ᱛᱮ ᱡᱚᱜᱟᱣ ᱡᱚᱛᱚᱱ ᱞᱮᱠᱚ ᱠᱷᱟᱱ ᱩᱱᱠᱩ ᱟᱭᱟᱜ ᱢᱮᱫ ᱛᱮᱭ ᱧᱮᱞᱟᱭ, ᱟᱨ ᱚᱱᱠᱟ ᱠᱟᱛᱮ ᱱᱩᱭᱟᱜ ᱡᱤᱣᱤ ᱥᱮ ᱨᱟᱹᱜᱤ ᱞᱟᱲᱮᱡ ᱛᱟᱭ ᱦᱩᱭᱩᱜᱼᱟ᱾ ᱛᱚ ᱚᱱᱮ ᱟᱢᱵᱟᱵᱟᱹᱥᱭᱟᱹ ᱧᱤᱫᱟᱹ ᱩᱱᱠᱤᱱ ᱴᱷᱟᱹᱠᱩᱨ ᱟᱨ ᱴᱷᱟᱹᱠᱨᱟᱹᱱ ᱦᱤᱡᱩᱜ ᱠᱟᱱᱟ ᱠᱤᱱ ᱱᱩᱠᱩ ᱜᱟᱹᱭ ᱠᱟᱰᱟ ᱧᱮᱧᱮᱞ᱾ ᱛᱚ ᱮᱱ ᱦᱤᱞᱳᱜ ᱫᱚ ᱟᱵᱚ ᱫᱚ ᱱᱚᱜᱼᱚᱭ ᱜᱟᱹᱭ ᱡᱟᱜᱟᱣ, ᱱᱚᱜᱼᱚᱭ ᱟᱭᱳ ᱦᱚᱲ ᱠᱚᱫᱚ ᱪᱩᱢᱟᱹᱲᱟ ᱛᱟᱞᱟᱛᱮ ᱜᱟᱹᱭ ᱰᱟᱝᱨᱟ ᱠᱚ ᱪᱩᱢᱟᱹᱲᱟ ᱟᱠᱚ ᱠᱟᱱᱟ᱾ ᱟᱨ ᱟᱵᱚ ᱥᱳᱡᱽ ᱥᱟᱦᱟᱨ, ᱱᱚᱜᱼᱚᱭ ᱡᱮ ᱱᱩᱠᱩ ᱠᱟᱰᱟ ᱰᱟᱝᱨᱟ ᱟᱵᱚ ᱥᱳᱡᱽ ᱥᱟᱦᱟᱨ ᱞᱟᱹᱜᱤᱫ ᱮ ᱠᱳᱞ ᱠᱟᱜ ᱵᱚᱱᱟᱭ, ᱱᱩᱜᱼᱩ ᱱᱩᱠᱩ ᱡᱟᱛᱮ ᱱᱟᱯᱟᱭ ᱛᱮᱵᱚᱱ ᱫᱚᱦᱚ ᱠᱚᱢᱟ, ᱟᱨ ᱱᱩᱜᱼᱩ ᱱᱩᱠᱩ ᱡᱟᱛᱮ ᱦᱟᱨᱠᱮᱛ ᱥᱟᱥᱮᱛ ᱟᱞᱚ ᱦᱩᱭᱩᱜ ᱛᱟᱠᱚ ᱢᱟ, ᱱᱚᱜᱼᱚ ᱱᱚᱣᱟ ᱜᱮ ᱟᱵᱚ ᱫᱚ ᱥᱚᱨᱦᱟᱭ ᱨᱮᱱᱟᱜ ᱢᱟᱨᱟᱝ ᱚᱡᱮ ᱫᱚ᱾ ᱟᱨ ᱢᱤᱫᱴᱮᱱ ᱚᱡᱮ ᱫᱚ ᱦᱩᱭᱩᱜ ᱠᱟᱱᱟ ᱡᱮ ᱟᱛᱳ ᱨᱮᱱ ᱢᱟᱹᱡᱷᱤ ᱫᱚ ᱨᱟᱡᱽ ᱠᱟᱱ ᱜᱮᱭᱟᱭ, ᱟᱨ ᱟᱛᱳ ᱥᱤᱥᱴᱮᱢ ᱞᱮᱠᱟᱛᱮ ᱟᱵᱚᱨᱮᱱ ᱱᱩᱠᱩ ᱠᱚᱲᱟ ᱜᱤᱫᱟᱹᱨ ᱠᱩᱲᱤ ᱜᱤᱫᱟᱹᱨ ᱠᱚᱫᱚ ᱱᱩᱠᱩ ᱟᱹᱭᱩᱨᱤᱡ ᱥᱮ ᱜᱩᱯᱤᱭᱤᱡ ᱫᱚ ᱠᱟᱱᱟᱭ ᱡᱚᱜᱽ ᱢᱟᱹᱡᱷᱤ ᱵᱟᱵᱟ᱾ ᱛᱚ ᱱᱚᱜᱼᱚᱭ ᱢᱤᱫ ᱥᱚᱢᱚᱭ ᱡᱚᱠᱷᱚᱱ ᱦᱤᱦᱤᱲᱤ ᱯᱤᱯᱤᱲᱤ ᱨᱮ ᱫᱚᱢᱮ ᱜᱟᱹᱭ ᱰᱟᱝᱨᱤ ᱱᱚᱜᱼᱚᱭ ᱡᱮᱠᱚ ᱵᱤᱨ ᱵᱩᱨᱩ ᱠᱚ ᱪᱟᱞᱟᱜᱼᱟ, ᱦᱤᱡᱩᱜ ᱟᱠᱚ, ᱟᱨ ᱢᱟᱡᱷᱮ ᱢᱚᱫᱽᱫᱷᱮ ᱱᱚᱜᱼᱚᱭ ᱡᱮ ᱵᱤᱨ ᱵᱩᱨᱩ ᱨᱮ ᱛᱟᱦᱮᱸ ᱛᱟᱦᱮᱸ ᱛᱮ ᱵᱤᱨ ᱫᱚ ᱵᱟᱜᱟᱦᱤᱭᱮᱱᱟ, ᱢᱤᱫᱴᱮᱱ ᱵᱟᱝ ᱢᱤᱫᱴᱮᱱ ᱜᱟᱹᱭ ᱰᱟᱝᱨᱤ ᱠᱚ ᱟᱫᱚᱜ ᱠᱟᱱᱟ᱾ ᱟᱫᱚ ᱱᱚᱝᱠᱟ ᱠᱟᱛᱮ ᱢᱟᱹᱡᱷᱤ ᱡᱚᱠᱷᱚᱱᱮ ᱠᱩᱞᱤᱭᱮᱫ ᱠᱚᱣᱟ, "ᱪᱮᱫ ᱨᱮ ᱪᱤᱠᱟᱹᱭᱮᱱᱟ? ᱱᱚᱝᱠᱟ ᱪᱮᱫᱟᱜ ᱠᱚ ᱟᱫᱚᱜ ᱠᱟᱱᱟ?" ᱚᱱᱮ ᱩᱱ ᱥᱚᱢᱚᱭ ᱛᱟᱦᱞᱮ ᱱᱩᱜᱼᱩ ᱱᱩᱠᱩ ᱜᱟᱹᱭ ᱜᱩᱯᱤ ᱡᱟᱦᱟᱸᱭ ᱵᱟᱹᱵᱩ ᱢᱟᱹᱭ ᱛᱟᱠᱚ ᱥᱮ ᱢᱟᱨᱦᱟ ᱠᱚ ᱪᱟᱞᱟᱜ ᱠᱟᱱ ᱛᱟᱵᱚᱱ, ᱱᱩᱜᱼᱩ ᱱᱩᱠᱩ ᱫᱚ ᱠᱤᱱᱛᱩ ᱞᱟᱹᱭᱮᱫᱼᱟ ᱠᱚ ᱢᱤᱫᱴᱮᱱ ᱵᱟᱝ ᱢᱤᱫᱴᱮᱱ ᱠᱚ ᱟᱫᱚᱜ ᱠᱟᱱᱟ᱾ ᱟᱨ ᱟᱫᱚ ᱱᱚᱣᱟ ᱤᱫᱤ ᱠᱟᱛᱮ ᱵᱷᱟᱹᱵᱤᱛ ᱨᱮᱠᱚ ᱯᱟᱲᱟᱣᱮᱱᱟ, ᱪᱮᱫ ᱵᱚᱱ ᱪᱤᱠᱟᱹᱭᱟ? ᱱᱚᱣᱟ ᱢᱟᱹᱡᱷᱤ ᱡᱚᱜᱽ ᱢᱟᱹᱡᱷᱤ ᱴᱷᱮᱱ ᱞᱟᱹᱭ ᱠᱟᱛᱮ ᱩᱱᱠᱩ ᱛᱟᱦᱞᱮ ᱠᱚ ᱧᱮᱞ ᱠᱮᱫᱟ ᱡᱮ ᱥᱟᱹᱨᱤ ᱜᱮᱛᱚ ᱱᱚᱜᱼᱚ ᱱᱚᱰᱮ ᱫᱚ ᱵᱩᱨᱩ ᱢᱟ ᱥᱮ ᱵᱤᱨ ᱫᱚ ᱵᱟᱜᱟᱦᱤ ᱠᱟᱱᱟ, ᱵᱚᱸᱜᱟ ᱩᱱᱤ ᱫᱚ ᱵᱟᱫᱷᱟᱣ ᱦᱩᱭᱩᱜᱼᱟ, ᱵᱚᱫᱷᱟᱣ ᱦᱩᱭᱩᱜᱼᱟ᱾ ᱡᱟᱦᱟᱸ ᱛᱮᱫᱚ ᱟᱵᱚ ᱱᱚᱜᱼᱚ ᱱᱚᱰᱮ ᱜᱚᱴ ᱥᱤᱢ ᱵᱚᱱ ᱵᱚᱸᱜᱟ ᱵᱩᱨᱩᱜ ᱠᱟᱱᱟ᱾ ᱟᱨ ᱪᱮᱫ ᱠᱚ ᱤᱭᱟᱹ ᱠᱮᱫᱟ ᱡᱮ ᱱᱩᱜᱼᱩ ᱱᱩᱠᱩ ᱡᱟᱦᱟᱸᱭ ᱟᱵᱚᱨᱮᱱ ᱱᱩᱠᱩ ᱜᱩᱯᱤ ᱢᱟᱨᱦᱟ ᱥᱮ ᱢᱟᱹᱭ ᱵᱟᱹᱵᱩ ᱛᱟᱠᱚ ᱱᱚᱜᱼᱚᱭ ᱡᱮ ᱡᱚᱜᱽ ᱢᱟᱹᱡᱷᱤ ᱟᱣᱛᱟ ᱨᱮ ᱢᱮᱱᱟᱜ ᱠᱚ, ᱱᱩᱜᱼᱩ ᱱᱩᱠᱩ ᱦᱚᱸ ᱢᱚᱬᱮ ᱥᱤᱧ ᱢᱚᱬᱮ ᱧᱤᱫᱟᱹ ᱫᱚ ᱱᱩᱜᱼᱩ ᱱᱩᱠᱩ ᱪᱷᱟᱹᱲ ᱮᱢᱟ ᱠᱚ ᱦᱩᱭᱩᱜᱼᱟ᱾ ᱟᱨ ᱱᱚᱜᱼᱚᱭ ᱡᱮ ᱟᱵᱚ ᱦᱮᱡ ᱞᱮᱱ ᱠᱤᱱ ᱱᱩᱠᱤᱱ ᱴᱷᱟᱹᱠᱩᱨ ᱴᱷᱟᱹᱠᱨᱟᱹᱱ ᱱᱚᱜᱼᱚᱭ ᱧᱮᱧᱮᱞ, ᱚᱱᱟ ᱞᱟᱹᱜᱤᱫ ᱜᱮ ᱦᱚᱯᱚᱱ ᱮᱨᱟ, ᱢᱤᱥᱨᱟ ᱥᱮ ᱡᱟᱶᱟᱭ ᱜᱚᱢᱠᱮ ᱠᱚᱫᱚ ᱵᱚᱱ ᱱᱮᱣᱛᱟ ᱡᱚᱝᱟ᱾ ᱱᱩᱠᱤᱱ ᱫᱚ ᱴᱷᱟᱹᱠᱩᱨ ᱴᱷᱟᱹᱠᱨᱟᱹᱱᱟᱜ ᱨᱩᱯ ᱜᱮ ᱠᱟᱱᱟ᱾ ᱱᱩᱠᱤᱱ ᱱᱚᱜᱼᱚᱭ ᱡᱮᱵᱚᱱ ᱱᱮᱣᱛᱟᱭᱮᱫ ᱠᱚᱣᱟ ᱦᱚᱯᱚᱱ ᱮᱨᱟ, ᱢᱤᱥᱨᱟ ᱠᱚ, ᱡᱟᱶᱟᱭ ᱜᱚᱢᱠᱮ ᱠᱚ, ᱱᱩᱠᱩ ᱫᱚ ᱴᱷᱟᱹᱠᱩᱨ ᱴᱷᱟᱹᱠᱨᱟᱹᱱᱟᱜ ᱨᱩᱯ ᱜᱮ, ᱡᱟᱦᱟᱸ ᱛᱮᱫᱚ ᱵᱚᱸᱜᱟ ᱵᱩᱨᱩ ᱠᱚ ᱨᱟᱹᱥᱠᱟᱹᱜᱼᱟ᱾ ᱟᱨ ᱢᱤᱫᱴᱮᱱ ᱫᱚ ᱧᱮᱞᱚᱜ ᱠᱟᱱᱟ ᱡᱮ ᱡᱚᱠᱷᱚᱱ ᱟᱵᱚ ᱱᱚᱜᱼᱚᱭ ᱢᱟᱹᱱᱢᱤ ᱡᱚᱠᱷᱚᱱ ᱟᱵᱚ ᱪᱟᱹᱭ ᱪᱟᱢᱯᱟ ᱜᱟᱲ ᱨᱮ ᱛᱟᱦᱮᱱ ᱚᱠᱛᱮ ᱨᱮ ᱡᱚᱠᱷᱚᱱ ᱱᱚᱜᱼᱚᱭ ᱵᱟᱹᱭ ᱵᱟᱹᱭ ᱛᱮ ᱦᱚᱲ ᱠᱚᱵᱚᱱ ᱥᱟᱸᱜᱮ ᱤᱫᱤᱜ ᱠᱟᱱᱟ, ᱟᱵᱚ ᱫᱷᱟᱱᱩ ᱢᱟᱹᱡᱷᱤᱭᱟᱜ ᱠᱟᱛᱷᱟ ᱵᱚᱱ ᱟᱸᱡᱚᱢ ᱟᱠᱟᱫᱟ, ᱛᱚ ᱱᱚᱰᱮ ᱫᱚ ᱱᱚᱜᱼᱚᱭ ᱡᱮ ᱚᱠᱚᱭ ᱛᱩᱲᱩᱠ ᱠᱚᱣᱟᱜ ᱵᱚᱛᱚᱨ ᱛᱮ ᱫᱷᱟᱱᱩ ᱢᱟᱹᱡᱷᱤ ᱨᱮᱱ ᱦᱚᱯᱚᱱ ᱮᱨᱟ ᱪᱮᱛᱟᱱ ᱨᱮ ᱡᱟᱦᱟᱸ ᱮᱴᱠᱮᱴᱚᱬᱮ ᱚᱥᱩᱵᱤᱫᱷᱟ ᱠᱚ ᱦᱩᱭ ᱦᱚᱪᱚᱭᱮᱫᱼᱟ, ᱚᱱᱟ ᱠᱚ ᱠᱷᱚᱱ ᱫᱩᱜ ᱫᱚᱦᱚ ᱞᱟᱹᱜᱤᱫ ᱥᱮ ᱱᱚᱜᱼᱚ ᱱᱚᱰᱮ ᱠᱷᱚᱱᱟᱜ ᱡᱚᱠᱷᱚᱱ 12 ᱜᱚᱴᱟᱝ ᱥᱟᱜᱟᱲ ᱟᱛᱮ ᱩᱱᱤ ᱫᱷᱟᱱᱩ ᱢᱟᱹᱡᱷᱤ ᱧᱩᱛ ᱧᱤᱫᱟᱹᱭ ᱫᱟᱹᱲ ᱠᱮᱜᱼᱟᱭ, ᱱᱚᱜᱼᱚ ᱱᱚᱰᱮ ᱡᱚᱠᱷᱚᱱ ᱦᱤᱡᱩᱜ ᱦᱤᱡᱩᱜ ᱛᱮ ᱛᱟᱞᱟ ᱵᱤᱨ ᱨᱮ ᱢᱤᱫᱴᱮᱱ ᱚᱸᱰᱮ ᱢᱟᱨᱟᱝ ᱵᱩᱨᱩᱭ ᱧᱟᱢ ᱠᱮᱫᱮᱭᱟᱭ ᱟᱨ ᱦᱚᱨ ᱨᱮ ᱠᱩᱞᱤ ᱠᱮᱫᱮᱭᱟ, "ᱚᱠᱟ ᱞᱮᱠᱟᱛᱤᱧ ᱪᱟᱞᱟᱜᱼᱟ?" ᱩᱱᱨᱮ ᱢᱟᱨᱟᱝ ᱵᱩᱨᱩ ᱢᱤᱫᱴᱮᱱ ᱯᱟᱨᱟᱝ ᱞᱟᱹᱭᱫᱟ, "ᱱᱚᱝᱠᱟᱛᱮ ᱪᱟᱞᱟᱜ ᱢᱮ", ᱟᱨ ᱢᱤᱫᱴᱮᱱ ᱥᱩᱠᱨᱤ ᱩᱱᱤ ᱛᱤᱭᱳᱜ ᱜᱚᱫ ᱟᱫᱮᱭᱟᱭ, "ᱱᱩᱭ ᱥᱩᱠᱨᱤ ᱤᱫᱤᱭᱮᱢ, ᱡᱟᱦᱟᱸ ᱨᱮᱜᱮ ᱥᱮᱛᱟᱜ ᱟᱢᱟ, ᱚᱸᱰᱮ ᱜᱮ ᱟᱢ ᱫᱚ ᱚᱱᱟ ᱴᱩᱬᱤ ᱟᱲᱟᱜ ᱛᱮ ᱟᱢ ᱫᱚ ᱱᱩᱭ ᱥᱚᱨᱦᱟᱭ ᱧᱩᱛᱩᱢ ᱛᱮ ᱵᱚᱸᱜᱟ ᱵᱩᱨᱩᱭᱮᱢ᱾" ᱛᱚ ᱚᱱᱠᱟ ᱠᱟᱛᱮ ᱚᱱᱟ ᱦᱚᱸ ᱛᱟᱦᱮᱸ ᱠᱟᱱᱟ ᱜᱷᱳᱨ ᱟᱢᱵᱟᱵᱟᱹᱥᱭᱟᱹ ᱧᱤᱫᱟᱹ ᱜᱮ, ᱥᱚᱨᱦᱟᱭ ᱨᱮᱭᱟᱜ ᱱᱚᱜᱼᱚᱭ ᱡᱟᱦᱟᱸ ᱟᱢᱵᱟᱵᱟᱹᱥᱭᱟᱹ ᱧᱤᱫᱟᱹ, ᱚᱱᱟ ᱧᱤᱫᱟᱹ ᱜᱮ ᱱᱩᱭ ᱫᱷᱟᱱᱚ ᱢᱟᱹᱡᱷᱤ ᱫᱚ 12 ᱜᱚᱴᱟᱝ ᱥᱟᱜᱟᱲ ᱜᱟᱹᱰᱤ ᱟᱛᱮ ᱟᱡ ᱨᱮᱱ ᱥᱟᱱᱟᱢ ᱠᱚ ᱟᱛᱮ ᱮ ᱦᱮᱡ ᱞᱮᱱᱟ᱾ ᱟᱨ ᱚᱱᱟ ᱫᱚ ᱱᱚᱣᱟ ᱴᱩᱸᱰᱤ ᱫᱤᱥᱚᱢ, ᱴᱩᱸᱰᱤ ᱯᱳᱭᱞᱳᱭ ᱟᱲᱟᱜ ᱞᱮᱫ ᱛᱮ ᱚᱱᱟ ᱫᱚ ᱴᱩᱸᱰᱤ ᱧᱩᱛᱩᱢ ᱟᱠᱟᱱᱟ᱾ ᱟᱨ ᱚᱸᱰᱮ ᱜᱮ ᱩᱱ ᱥᱚᱢᱚᱭ ᱩᱱᱤ ᱥᱩᱠᱨᱤ ᱦᱚᱸᱭ ᱵᱚᱸᱜᱟ ᱞᱮᱫᱮᱭᱟᱭ᱾ ᱚᱱᱟ ᱦᱚᱛᱮᱡ ᱛᱮ ᱟᱵᱚ ᱵᱚ ᱚᱱᱮ ᱟᱢᱵᱟᱵᱟᱹᱥᱭᱟᱹ ᱫᱚᱥᱟᱨ ᱦᱤᱞᱳᱜ ᱫᱚ ᱟᱵᱚ ᱫᱚᱵᱚ ᱥᱚᱨᱦᱟᱭ ᱧᱩᱛᱩᱢ ᱛᱮᱦᱚᱸ ᱵᱚᱱ ᱵᱚᱸᱜᱟ ᱵᱩᱨᱩᱜ ᱠᱟᱱᱟ᱾ ᱱᱚᱜᱼᱚ ᱱᱚᱝᱠᱟ ᱠᱟᱛᱮ ᱟᱵᱚᱣᱟᱜ ᱥᱚᱨᱦᱟᱭ ᱫᱚ ᱱᱤᱛ ᱦᱟᱹᱵᱤᱡ ᱛᱮ ᱢᱤᱫᱴᱮᱱ ᱟᱹᱰᱤ ᱢᱟᱨᱟᱝ ᱡᱟᱹᱛᱤᱭᱟᱹᱨᱤ ᱯᱚᱨᱚᱵᱽ᱾ ᱟᱨ ᱱᱚᱜᱼᱚᱭ ᱡᱮ ᱟᱵᱚ ᱫᱚ ᱪᱟᱥᱵᱟᱥ ᱥᱟᱶ ᱱᱚᱜᱼᱚᱭ ᱡᱮ ᱡᱩᱠᱛᱚ ᱢᱮᱱᱟᱜ ᱟᱠᱟᱫᱟ, ᱱᱚᱜᱼᱚᱭ ᱡᱮ ᱨᱟᱹᱭᱢᱚᱱᱤ ᱦᱩᱲᱩ, ᱱᱚᱰᱮ ᱫᱚ ᱦᱤᱦᱤᱲᱤ ᱯᱤᱯᱤᱲᱤ ᱡᱚᱞᱟ ᱨᱮᱜᱮ ᱡᱟᱱᱟᱢ ᱞᱮᱱᱟ᱾ ᱟᱨ ᱱᱩᱠᱩ ᱜᱟᱹᱭ ᱠᱟᱰᱟ ᱦᱚᱸ ᱱᱚᱰᱮ ᱜᱮᱠᱚ ᱡᱟᱱᱟᱢ ᱞᱮᱱᱟ᱾ ᱱᱚᱰᱮ ᱜᱮ ᱥᱚᱨᱦᱟᱭ ᱨᱮᱭᱟᱜ ᱦᱤᱦᱤᱲᱤ ᱯᱤᱯᱤᱲᱤ ᱜᱮ ᱥᱚᱨᱦᱟᱭ ᱫᱚ ᱟᱵᱚᱣᱟᱜ ᱫᱚ ᱡᱟᱱᱟᱢ ᱟᱠᱟᱱᱟ, ᱱᱚᱰᱮ ᱠᱷᱚᱱ ᱜᱮ ᱟᱵᱚ ᱫᱚ ᱵᱚᱱ ᱧᱟᱢ ᱟᱠᱟᱫᱟ᱾